ᱯᱨᱚᱫᱷᱟᱱ ᱢᱚᱱᱛᱨᱤ ᱦᱚᱸᱭ ᱞᱟᱹᱭᱫᱟᱭ, ᱟᱹᱫᱤᱢ ᱡᱟᱹᱛᱤ ᱢᱮᱱᱟᱜ ᱠᱚᱛᱮ ᱛᱮᱦᱮᱧ ᱟᱵᱚᱣᱟᱜ ᱱᱚᱣᱟ ᱵᱷᱟᱨᱚᱛ ᱥᱚᱨᱠᱟᱨ ᱪᱟᱞᱟᱜ ᱢᱟ, ᱚᱸᱰᱮ ᱵᱟᱝ ᱥᱟᱞᱟ ᱜᱚᱴᱟᱜ ᱢᱟ, ᱫᱤᱥᱚᱢ ᱯᱟᱨᱜᱟᱱᱟ ᱴᱷᱮᱱ ᱵᱚᱱ ᱪᱟᱞᱟᱜ ᱢᱟ᱾ ᱛᱟᱦᱚᱞᱮ ᱵᱚᱱ ᱧᱮᱞᱟ, ᱠᱳᱨᱴ ᱠᱟᱪᱷᱟᱨᱤ ᱦᱚᱸ ᱮᱱᱮᱡ ᱠᱚ ᱡᱟᱦᱟᱸ ᱠᱚᱵᱚᱱ ᱮᱱᱮᱡ ᱠᱟᱱᱟ, ᱚᱱᱟ ᱛᱟᱞᱟ ᱛᱮᱵᱚᱱ ᱧᱮᱞᱮᱫ ᱜᱮᱭᱟ ᱤᱱᱴᱟᱨᱱᱮᱴ ᱡᱟᱢᱟᱱᱟ ᱨᱮ ᱡᱩᱫᱤ ᱢᱤᱫᱴᱟᱝ ᱠᱩᱲᱤ ᱜᱤᱫᱽᱨᱟᱹ ᱠᱚ ᱯᱷᱳᱴᱳᱭᱮ ᱠᱟᱱᱟ, ᱦᱚᱭ ᱢᱟᱱᱦᱟᱹᱱᱤᱜ ᱠᱟᱱᱟᱭ, ᱱᱟᱯᱟᱭ ᱠᱩᱲᱤ ᱦᱚᱸ ᱪᱟᱞᱟᱜ ᱠᱟᱱ ᱠᱷᱟᱱ ᱩᱱᱤ ᱢᱟᱱᱦᱟᱹᱱᱤ ᱵᱤᱪᱟᱹᱨ ᱧᱟᱢ ᱞᱟᱹᱜᱤᱫ ᱛᱮ ᱠᱳᱨᱴ ᱠᱟᱪᱷᱟᱨᱤ ᱠᱚ ᱫᱩᱲᱩᱵᱼᱟ᱾ ᱟᱨ ᱛᱮᱦᱮᱧ ᱫᱚ ᱢᱟᱹᱡᱷᱤ ᱢᱟᱯᱟᱡᱤ ᱴᱷᱮᱱ ᱵᱟᱠᱚ ᱦᱤᱡᱩᱜ ᱠᱟᱱᱟ᱾ ᱪᱮᱫ ᱢᱟᱹᱡᱷᱤ ᱢᱟᱯᱟᱡᱤ ᱪᱮᱫ ᱚᱱᱠᱟᱱᱟᱜ ᱟᱱᱟᱴ ᱢᱮᱱᱟᱜᱼᱟ ᱥᱮ ᱪᱮᱫ ᱱᱩᱠᱩ ᱪᱮᱫ ᱞᱮᱠᱟ ᱥᱚᱪᱮᱛᱚᱱ ᱦᱩᱭᱩᱜᱼᱟ ᱡᱮ ᱟᱵᱚ ᱴᱷᱮᱱ ᱠᱚ ᱦᱤᱡᱩᱜᱼᱟ ᱢᱟᱲᱟᱝ? ᱮᱠᱫᱚᱢ ᱡᱚᱛᱷᱟᱛ ᱠᱩᱠᱞᱤ ᱵᱤᱱ ᱞᱟᱹᱭ ᱠᱮᱫᱟ᱾ ᱱᱤᱭᱟᱹ ᱠᱩᱠᱞᱤ ᱫᱚ ᱮᱠᱟᱞ ᱥᱟᱱᱟᱢ ᱦᱚᱲ ᱴᱷᱮᱱ ᱯᱟᱥᱱᱟᱜ ᱢᱟ, ᱠᱟᱨᱚᱱ ᱟᱵᱚᱣᱟᱜ ᱠᱩᱠᱞᱤ ᱡᱟᱦᱟᱸ ᱢᱟᱹᱡᱷᱤ ᱠᱚᱣᱟᱜ ᱛᱷᱟᱱ ᱢᱮᱱᱟᱜᱼᱟ, ᱚᱸᱰᱮ ᱱᱚᱝᱠᱟᱱ ᱵᱤᱪᱟᱹᱨ ᱟᱪᱟᱨ ᱦᱩᱭᱩᱜ ᱜᱮᱭᱟ᱾ ᱡᱟᱦᱟᱸᱭ ᱠᱳᱨᱴ ᱠᱚᱨᱮ ᱵᱚᱱ ᱧᱮᱞ ᱟᱠᱟᱫᱟ, ᱡᱟᱦᱟᱸᱭ ᱩᱠᱤᱞ ᱠᱚᱠᱚ ᱵᱤᱪᱟᱹᱨ ᱛᱟᱵᱚᱱ ᱜᱮᱭᱟ, ᱥᱟᱱᱟᱢᱟᱜ ᱥᱟᱯᱷᱟ ᱥᱟᱹᱯᱷᱤ ᱩᱭᱦᱟᱹᱨ ᱫᱤᱠ ᱩᱭᱦᱟᱹᱨ ᱠᱟᱛᱮ ᱠᱚᱠᱚ ᱵᱤᱪᱟᱹᱨ ᱜᱮᱭᱟ᱾ ᱠᱤᱱᱛᱩ ᱟᱵᱚᱨᱮᱱ ᱢᱟᱹᱡᱷᱤ ᱦᱚᱯᱚᱱ ᱠᱚᱦᱚᱸ, ᱱᱩᱠᱩ ᱦᱚᱸ ᱱᱚᱝᱠᱟ ᱜᱮᱠᱚ ᱵᱤᱪᱟᱹᱨ ᱜᱮᱭᱟ᱾ ᱟᱨ ᱱᱩᱠᱩᱣᱟᱜ ᱵᱤᱪᱟᱹᱨ ᱪᱮᱛᱟᱱ ᱨᱮ ᱟᱵᱚᱣᱟᱜ ᱯᱟᱹᱛᱭᱟᱹᱣ ᱵᱟᱹᱱᱩᱜ ᱛᱟᱵᱚᱱᱟ᱾ ᱡᱩᱫᱤ ᱯᱟᱹᱛᱭᱟᱹᱣ ᱵᱚᱱ ᱫᱚᱦᱚ ᱞᱮᱠᱷᱟᱱ, ᱟᱵᱚᱣᱟᱜ ᱥᱚᱴᱷᱤᱠ ᱰᱟᱦᱟᱨ ᱠᱚ ᱩᱫᱩᱜ ᱟᱵᱚᱱᱟ, ᱥᱚᱴᱷᱤᱠ ᱠᱟᱛᱷᱟ ᱨᱚᱲ ᱪᱮᱛᱟᱱ ᱛᱮ ᱟᱵᱚᱱᱟᱜ ᱵᱮᱵᱟᱹᱲᱤᱡ ᱵᱷᱩᱞ ᱵᱷᱨᱟᱱᱛᱤ ᱠᱚ ᱫᱤᱥ ᱦᱩᱫᱤᱥ ᱠᱚ ᱩᱫᱩᱜ ᱥᱚᱫᱚᱨ ᱟᱵᱚᱱᱟ᱾ ᱠᱤᱱᱛᱩ ᱟᱵᱚ ᱫᱚ ᱢᱟᱹᱡᱷᱤ ᱛᱷᱟᱱ ᱨᱮᱜᱮ ᱛᱚ ᱵᱟᱵᱚᱱ ᱪᱟᱞᱟᱜ ᱠᱟᱱᱟ᱾ ᱡᱩᱫᱤ ᱵᱚᱱ ᱪᱟᱞᱟᱣ ᱞᱮᱠᱷᱟᱱ ᱢᱟᱹᱡᱷᱤ ᱛᱷᱟᱱ ᱨᱮ, ᱛᱟᱦᱚᱞᱮ ᱵᱚᱱ ᱵᱩᱡᱷᱟᱹᱣᱟ ᱢᱟᱹᱡᱷᱤ ᱛᱷᱟᱱ ᱨᱮᱭᱟᱜ ᱢᱟᱹᱱ ᱟᱹᱨᱤ ᱛᱤᱱᱟᱹᱜ ᱠᱟᱱᱟ᱾ ᱟᱨ ᱢᱤᱫᱴᱟᱝ ᱢᱟᱹᱡᱷᱤᱭᱟᱜ ᱢᱟᱹᱱ ᱛᱤᱱ ᱢᱟᱨᱟᱝ ᱡᱤᱱᱤᱥ ᱠᱟᱱᱟ᱾ ᱟᱵᱚ ᱵᱚᱱ ᱵᱟᱲᱟᱭᱟ, ᱛᱮᱦᱮᱧ ᱢᱟᱹᱡᱷᱤ ᱵᱚᱱ ᱠᱚ ᱥᱟᱱᱟᱢ ᱫᱟᱹᱛᱯᱩᱨ ᱢᱩᱞᱩᱠ ᱨᱮᱱ 52ᱴᱤ ᱢᱟᱹᱡᱷᱤ ᱛᱟᱞᱟᱛᱮ ᱛᱮᱦᱮᱧ ᱳᱥᱤ ᱦᱮᱡ ᱞᱮᱱᱟ᱾ ᱛᱟᱦᱚᱞᱮ ᱯᱨᱚᱥᱟᱥᱚᱱ ᱪᱮᱫᱟᱜ ᱠᱚ ᱦᱮᱡ ᱮᱱᱟ? ᱱᱤᱥᱪᱚᱭ ᱠᱚ ᱵᱟᱲᱟᱭᱟ ᱢᱟᱹᱡᱷᱤ ᱨᱮᱭᱟᱜ ᱫᱟᱲᱮ ᱟᱹᱨᱤ ᱛᱤᱱᱟᱹᱜ ᱜᱟᱱ ᱜᱮᱭᱟ᱾ ᱩᱱᱠᱩ ᱵᱟᱲᱟᱭ ᱠᱷᱟᱹᱛᱤᱨ ᱛᱮᱜᱮ ᱛᱮᱦᱮᱧ ᱱᱤᱭᱟᱹ ᱠᱩᱢᱩᱴ ᱨᱮᱠᱚ ᱦᱮᱡ ᱞᱮᱱᱟ᱾ ᱡᱩᱫᱤ ᱱᱩᱠᱩᱣᱟᱜ ᱡᱩᱫᱤ ᱫᱟᱲᱮ ᱵᱟᱝ ᱵᱟᱲᱟᱭ ᱛᱟᱦᱮᱸ ᱞᱮᱠᱷᱟᱱ ᱦᱚᱭᱛᱳ ᱵᱟᱠᱚ ᱦᱮᱡ ᱠᱚᱜᱼᱟ᱾ ᱥᱟᱱᱟᱢ ᱠᱷᱮᱨᱣᱟᱞ ᱢᱟᱹᱱᱢᱤ ᱴᱷᱮᱱ ᱤᱧ ᱞᱟᱹᱭᱟ, ᱠᱳᱨᱴ ᱠᱟᱪᱷᱟᱨᱤ ᱴᱷᱮᱱ ᱵᱟᱝ ᱪᱟᱞᱟᱣ ᱠᱟᱛᱮ ᱟᱵᱚᱨᱮᱱ ᱟᱛᱳ ᱡᱟᱠᱟᱛ ᱢᱟᱹᱡᱷᱤ ᱴᱷᱮᱱ ᱵᱚᱱ ᱦᱤᱡᱩᱜ ᱢᱟ, ᱚᱸᱰᱮ ᱵᱟᱝ ᱥᱟᱞᱟ ᱜᱚᱴᱟᱜ ᱢᱟ, ᱢᱩᱞᱩᱠ ᱴᱷᱮᱱ ᱵᱚᱱ ᱪᱟᱞᱟᱜ ᱢᱟ, ᱚᱸᱰᱮ ᱵᱟᱝ ᱥᱟᱞᱟ ᱜᱚᱴᱟᱜ ᱢᱟ, ᱫᱤᱥᱚᱢ ᱯᱟᱨᱜᱟᱱᱟ ᱴᱷᱮᱱ ᱵᱚᱱ ᱪᱟᱞᱟᱜ ᱢᱟ᱾ ᱛᱟᱦᱚᱞᱮ ᱵᱚᱱ ᱧᱮᱞᱟ, ᱠᱳᱨᱴ ᱠᱟᱪᱷᱟᱨᱤ ᱦᱚᱸ ᱚᱱᱠᱟ ᱜᱮ ᱢᱮᱱᱟᱜᱼᱟ, ᱯᱮᱱᱟᱞ ᱠᱳᱨᱴ ᱢᱮᱱᱟᱜᱼᱟ, ᱞᱳᱣᱟᱨ ᱠᱳᱨᱴ ᱢᱮᱱᱟᱜᱼᱟ, ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱟᱨ ᱮᱢᱟᱱ ᱮᱢᱟᱱ 20 ᱠᱳᱨᱴ ᱢᱮᱱᱟᱜ ᱟᱠᱟᱫᱟ, ᱡᱟᱦᱟᱸ ᱫᱚ ᱵᱤᱪᱟᱹᱨ ᱟᱪᱟᱨ ᱦᱩᱭᱩᱜ ᱜᱮᱭᱟ᱾ ᱢᱤᱫ ᱴᱷᱟᱶ ᱨᱮ ᱡᱩᱫᱤ ᱵᱟᱝ ᱦᱩᱭ ᱞᱮᱠᱷᱟᱱ ᱫᱚᱥᱟᱨ ᱴᱷᱟᱶ ᱨᱮ ᱦᱩᱭᱩᱜᱼᱟ, ᱫᱚᱥᱟᱨ ᱴᱷᱟᱶ ᱨᱮ ᱵᱟᱝ ᱦᱩᱭ ᱞᱮᱠᱷᱟᱱ ᱛᱮᱥᱟᱨ ᱴᱷᱟᱶ ᱨᱮ ᱦᱩᱭᱩᱜᱼᱟ, ᱛᱮᱥᱟᱨ ᱡᱚᱡᱽ ᱡᱩᱫᱤ ᱵᱟᱭ ᱵᱤᱪᱟᱹᱨ ᱫᱟᱲᱮᱭᱟᱜ ᱠᱷᱟᱱ ᱟᱨᱚ ᱫᱚᱥᱟᱨ ᱡᱚᱡᱽ ᱮ ᱵᱤᱪᱟᱹᱨ ᱛᱟᱵᱚᱱᱟ᱾ ᱱᱚᱝᱠᱟᱱᱟᱜ ᱜᱮᱛᱚ ᱟᱵᱚᱣᱟᱜ ᱫᱚ ᱟᱹᱨᱤᱪᱟᱹᱞᱤ ᱛᱟᱵᱚᱱ᱾ ᱛᱮᱦᱮᱧ ᱱᱚᱣᱟ ᱠᱚ ᱥᱟᱱᱟᱢᱟᱜ ᱠᱚᱵᱚᱱ ᱦᱤᱲᱤᱧ ᱟᱠᱟᱫᱟ᱾ ᱚᱞᱚᱜ ᱫᱚᱵᱚᱱ ᱚᱞᱚᱜ ᱠᱟᱱᱟ, ᱠᱤᱱᱛᱩ ᱟᱵᱚᱣᱟᱜ ᱵᱩᱫᱽᱫᱷᱤ ᱫᱤᱥᱟᱹ ᱱᱤᱱᱟᱹᱜ ᱵᱚᱱ ᱦᱤᱲᱤᱧ ᱪᱟᱵᱟᱭᱮᱫᱟ ᱡᱮ ᱟᱵᱚ ᱫᱚ ᱥᱟᱱᱛᱟᱲᱟᱜ ᱡᱟᱦᱟᱸ ᱟᱹᱨᱤᱪᱟᱹᱞᱤ ᱵᱤᱪᱟᱹᱨ ᱞᱮᱠᱟᱛᱮ ᱢᱮᱱᱟᱜᱼᱟ, ᱚᱱᱟ ᱠᱚᱫᱚ ᱞᱮᱵᱮᱫ ᱞᱚᱴᱚᱢ ᱠᱟᱛᱮ ᱮᱴᱟᱜ ᱰᱟᱦᱟᱨ ᱵᱚᱱ ᱯᱟᱸᱡᱟᱭᱮᱫᱟ᱾ ᱱᱩᱠᱩ ᱥᱟᱱᱟᱢ ᱠᱷᱮᱨᱣᱟᱞ ᱦᱚᱯᱚᱱ ᱴᱷᱮᱱᱤᱧ ᱞᱟᱹᱭᱟ, ᱡᱩᱫᱤ ᱵᱟᱹᱵᱩ ᱟᱢᱟᱜ ᱚᱲᱟᱜ ᱨᱮᱭᱟᱜ ᱡᱟᱹᱭ ᱵᱤᱪᱟᱹᱨ ᱟᱪᱟᱨ ᱠᱷᱟᱱ, ᱯᱳᱭᱞᱳ ᱟᱢ ᱵᱤᱪᱟᱹᱨ ᱛᱟᱢ, ᱟᱢᱟᱜ ᱚᱲᱟᱜ ᱨᱮᱭᱟᱜ ᱵᱚᱠᱚ ᱵᱚᱭᱦᱟ, ᱟᱭᱳ ᱵᱟᱵᱟ ᱤᱫᱤ ᱠᱟᱛᱮ ᱵᱤᱪᱟᱹᱨ ᱛᱟᱢ᱾ ᱡᱩᱫᱤ ᱵᱟᱯᱮ ᱥᱟᱞᱟ ᱜᱚᱴᱟ ᱫᱟᱲᱮᱭᱟᱜ ᱠᱷᱟᱱ, ᱟᱢ ᱨᱮᱱ ᱠᱚ ᱢᱮᱱᱟᱜ ᱠᱚᱣᱟ, ᱟᱯᱮ ᱨᱮᱱ ᱠᱩᱢᱩᱴ ᱨᱮᱱ ᱡᱟᱦᱟᱸᱭ ᱵᱟᱠᱷᱳᱞ ᱨᱮᱱ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱥᱟᱛᱮ ᱯᱚᱨᱟᱢᱚᱨᱥᱚᱭ ᱯᱮ᱾ ᱡᱩᱫᱤ ᱱᱤᱭᱟᱹ ᱰᱟᱦᱟᱨ ᱛᱮ ᱡᱩᱫᱤ ᱵᱚᱱ ᱛᱟᱲᱟᱢ ᱤᱫᱤ ᱠᱷᱟᱱ, ᱤᱧ ᱛᱩᱧ ᱢᱚᱱᱮᱭᱟ ᱡᱤᱭᱟᱹᱲ ᱵᱚᱱ ᱛᱟᱦᱮᱱᱟ, ᱡᱟᱭᱡᱩᱜᱽ ᱠᱷᱮᱨᱣᱟᱞ ᱥᱟᱱᱛᱟᱲ ᱠᱚ ᱟᱵᱚᱣᱟᱜ ᱛᱟᱞᱟᱨᱮ ᱨᱮᱯᱮᱡ ᱪᱮᱴᱤᱝ ᱛᱤᱥ ᱦᱚᱸ ᱵᱟᱝ ᱛᱟᱦᱮᱱᱟ᱾ ᱡᱩᱫᱤ ᱵᱟᱠᱚ ᱞᱟᱹᱭ, ᱜᱩᱨᱩ ᱜᱚᱢᱠᱮ ᱞᱟᱹᱭ ᱠᱟᱫᱟᱭ, ᱟᱢᱟᱜ ᱚᱲᱟᱜ ᱫᱚ ᱟᱢ ᱜᱮᱢ ᱥᱟᱡᱚ ᱜᱩᱡᱩᱭ ᱛᱟᱢᱟ, ᱟᱢᱟᱜ ᱨᱚᱲ ᱛᱟᱞᱟᱛᱮ ᱟᱢ ᱜᱮᱢ ᱨᱚᱲᱟ, ᱵᱮᱵᱟᱹᱲᱤᱡ ᱨᱚᱲ ᱞᱮᱠᱷᱟᱱ ᱟᱢ ᱜᱮᱢ ᱟᱢᱟᱜ ᱠᱩᱲᱟᱢ ᱨᱮᱢ ᱵᱟᱡᱟᱜᱼᱟ, ᱟᱨ ᱟᱢᱟᱜ ᱯᱩᱛᱷᱤ ᱡᱩᱫᱤᱢ ᱧᱮᱞ ᱥᱟᱞᱟ ᱠᱟᱴᱟ ᱠᱟᱛᱮᱢ ᱧᱮᱞ ᱞᱮᱠᱷᱟᱱ ᱢᱟᱨᱥᱟᱞ ᱜᱮᱢ ᱫᱤᱥᱟᱹᱭᱟ, ᱛᱤᱥ ᱦᱚᱸ ᱧᱩᱛᱟᱹᱛ ᱫᱚ ᱵᱟᱢ ᱫᱤᱥᱟᱹᱭ ᱛᱟᱢᱟ᱾ ᱟᱪᱪᱷᱟ ᱜᱚᱢᱠᱮ, ᱟᱢ ᱢᱟ ᱡᱟᱛᱨᱟ ᱨᱩᱥᱤᱠᱟ ᱦᱚᱲ ᱠᱟᱱᱟᱢ᱾ ᱟᱫᱚ ᱱᱚᱜᱼᱚᱭ ᱡᱮ ᱧᱮᱞᱚᱜ ᱠᱟᱱᱟ ᱡᱮ ᱡᱟᱛᱨᱟ ᱥᱮ ᱯᱷᱟᱱᱥᱟᱱ, ᱱᱚᱣᱟ ᱡᱮ ᱢᱤᱫ ᱧᱤᱫᱟᱹ ᱯᱨᱳᱜᱨᱟᱢ ᱦᱩᱭᱩᱜ ᱠᱟᱱᱟ, ᱟᱫᱚ ᱱᱚᱣᱟ ᱫᱚ ᱴᱷᱤᱠ ᱦᱩᱭᱩᱜ ᱠᱟᱱᱟ ᱥᱮ ᱵᱟᱝ? ᱛᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱞᱟᱹᱭ ᱠᱮᱫᱟ, ᱟᱹᱞᱤᱧᱟᱜ ᱫᱤᱥ ᱦᱩᱫᱤᱥ ᱛᱮᱫᱚ ᱟᱹᱞᱤᱧ ᱛᱮᱦᱮᱧ ᱵᱟᱝ ᱵᱟᱝ ᱛᱮ ᱱᱤᱭᱟᱹ ᱥᱮᱨᱢᱟ ᱜᱮ ᱯᱨᱟᱭ 120ᱴᱤ ᱞᱤᱧ ᱯᱨᱳᱜᱨᱟᱢ ᱟᱠᱟᱫᱟ᱾ 120ᱴᱤ᱾ ᱟᱨ ᱱᱚᱝᱠᱟᱱᱟᱜ ᱯᱨᱳᱜᱨᱟᱢ ᱠᱚ ᱞᱤᱧ ᱧᱮᱞ ᱠᱮᱫᱟ, ᱥᱟᱱᱟᱢ ᱥᱟᱨᱵᱷᱮ ᱠᱟᱛᱮ ᱞᱤᱧ ᱧᱮᱞ ᱠᱮᱫᱟ ᱡᱮ ᱟᱵᱚ ᱠᱷᱮᱨᱣᱟᱞ ᱦᱚᱯᱚᱱ ᱠᱚ ᱥᱩᱫᱷᱩ ᱨᱟᱹᱥᱠᱟᱹ ᱟᱨ ᱧᱩ ᱦᱟᱺᱰᱤ ᱯᱟᱹᱣᱨᱟᱹ ᱪᱮᱛᱟᱱ ᱨᱮᱜᱮ ᱱᱤᱱᱟᱹᱜ ᱵᱚᱱ ᱨᱟᱹᱥᱠᱟᱹ ᱛᱮᱵᱚᱱ ᱪᱮᱦᱮᱞ ᱪᱮᱯᱮᱞ ᱟᱠᱟᱱᱟ ᱡᱮ ᱟᱵᱚᱣᱟᱜ ᱡᱟᱦᱟᱸ ᱨᱮᱵᱚᱱ ᱫᱩᱲᱩᱵᱼᱟ, ᱟᱵᱚ ᱡᱟᱦᱟᱸ ᱨᱮᱵᱚᱱ ᱛᱤᱸᱜᱩᱱᱟ, ᱚᱱᱟ ᱦᱚᱸ ᱚᱛ ᱫᱚ ᱠᱮᱴᱮᱡ ᱜᱮ ᱛᱟᱵᱚᱱᱟ ᱥᱮ ᱵᱟᱝ? ᱟᱨ ᱟᱵᱚᱱᱟᱜ ᱫᱤᱢᱟᱜᱽ ᱟᱨ ᱱᱚᱞᱮᱡᱽ ᱚᱠᱟ ᱰᱟᱦᱟᱨ ᱛᱮ ᱫᱟᱹᱲᱮᱫ ᱛᱟᱵᱚᱱᱟᱭ, ᱱᱤᱭᱟᱹ ᱠᱚ ᱵᱟᱵᱚᱱ ᱱᱳᱴᱤᱥᱟᱜ ᱠᱟᱱᱟ᱾ ᱱᱤᱭᱟᱹ ᱨᱮᱱᱟᱜ ᱡᱷᱚᱛᱚ ᱠᱚ ᱟᱢ ᱠᱚᱢᱤᱴᱤ ᱫᱚᱠᱚ ᱦᱩᱭᱩᱜ ᱠᱟᱱᱟ ᱮᱸᱜᱟᱛ ᱟᱯᱟᱛ᱾ ᱡᱩᱫᱤ ᱤᱧ ᱟᱭᱳ ᱡᱩᱫᱤ ᱥᱚᱡᱷᱮ ᱰᱟᱦᱟᱨᱮ ᱩᱫᱩᱜ ᱟᱹᱧ ᱠᱷᱟᱱ, ᱛᱟᱦᱚᱞᱮ ᱥᱚᱡᱷᱮ ᱛᱤᱧ ᱛᱟᱲᱟᱢᱟ᱾ ᱤᱧ ᱵᱟᱵᱟ ᱡᱩᱫᱤ ᱥᱟᱹᱨᱤ ᱠᱟᱛᱷᱟᱭ ᱞᱟᱹᱭ ᱦᱚᱪᱚᱧ ᱠᱷᱟᱱ, ᱥᱟᱹᱨᱤ ᱠᱟᱛᱷᱟᱧ ᱛᱟᱲᱟᱢᱟ᱾ ᱤᱧᱤᱡ ᱢᱟᱹᱡᱷᱤ ᱵᱟᱵᱟ ᱡᱩᱫᱤ ᱥᱚᱴᱷᱤᱠ ᱰᱟᱦᱟᱨ ᱡᱩᱫᱤ ᱢᱟᱱᱣᱟ ᱠᱚ ᱩᱫᱩᱜ ᱟᱠᱚ ᱠᱷᱟᱱ, ᱛᱟᱦᱚᱞᱮ ᱟᱡ ᱨᱮᱱ ᱠᱷᱮᱨᱣᱟᱞ ᱦᱚᱯᱚᱱ ᱠᱚ, ᱢᱟᱹᱡᱷᱤ ᱜᱟᱲ ᱨᱮᱱ ᱦᱚᱯᱚᱱ ᱠᱚ ᱥᱚᱡᱷᱮ ᱰᱟᱦᱟᱨ ᱛᱮᱠᱚ ᱛᱟᱲᱟᱢᱟ᱾ ᱠᱟᱨᱚᱱ ᱱᱩᱠᱩ ᱠᱚᱫᱚ ᱤᱧ ᱫᱩᱧ ᱫᱳᱥ ᱠᱚᱣᱟ, ᱩᱱᱠᱩ ᱨᱮᱱ ᱢᱟᱭᱟᱢ ᱦᱟᱹᱴᱤᱧ ᱮᱸᱜᱟᱛ ᱟᱯᱟᱛ ᱟᱨ ᱢᱟᱹᱡᱷᱤ ᱵᱟᱠᱷᱳᱞ ᱨᱮᱱ ᱡᱚᱜᱽ ᱢᱟᱹᱡᱷᱤ ᱜᱚᱰᱮᱛ ᱠᱚ, ᱱᱩᱠᱩᱧ ᱫᱳᱥᱟᱨ ᱠᱚᱣᱟ᱾ ᱱᱩᱠᱩ ᱥᱟᱢᱴᱟᱣ ᱥᱟᱢᱴᱤ ᱡᱩᱫᱤ ᱵᱟᱝ ᱛᱟᱦᱮᱸ ᱠᱷᱟᱹᱛᱤᱨ ᱛᱮ ᱛᱮᱦᱮᱧ ᱟᱵᱚᱨᱮᱱ ᱜᱤᱫᱽᱨᱟᱹ ᱠᱚ ᱥᱟᱢᱴᱟᱣ ᱥᱟᱢᱴᱤ ᱵᱟᱹᱱᱩᱜ ᱵᱚᱱᱟ᱾ ᱚᱱᱟ ᱛᱟᱞᱟᱨᱮ ᱤᱧ ᱞᱮᱠᱟᱱ ᱦᱚᱸ ᱱᱤᱭᱟᱹ ᱢᱮᱱᱟᱧᱟ, ᱤᱧ ᱦᱚᱸᱛᱚᱧ ᱪᱟᱞᱟᱜ ᱠᱟᱱᱟ, ᱯᱚᱭᱥᱟ ᱞᱳᱵᱷ ᱛᱤᱧ ᱪᱟᱞᱟᱜ ᱠᱟᱱᱟ ᱵᱟᱥᱟᱱᱛᱟ, ᱠᱤᱱᱛᱩ ᱡᱚᱠᱷᱚᱱ ᱜᱮ ᱢᱤᱫᱴᱟᱝ ᱠᱟᱛᱷᱟᱧ ᱞᱟᱹᱭᱟ, ᱪᱟᱰᱨᱟ ᱥᱟᱹᱜᱩᱱ ᱫᱚ ᱠᱷᱟᱹᱴᱤ, ᱩᱱᱤ ᱫᱚ ᱟᱹᱛᱷᱟᱹᱲᱤ ᱜᱮ ᱞᱟᱹᱭ ᱩᱛᱟᱹᱨ ᱠᱮᱫᱟ, ᱤᱧᱟᱹᱜ ᱠᱟᱛᱷᱟ ᱫᱚ ᱵᱟᱠᱚ ᱞᱩᱛᱩᱨᱟᱫᱟ᱾ ᱤᱧ ᱫᱚᱧ ᱞᱟᱹᱭᱟ ᱱᱤᱭᱟᱹ ᱮᱠᱟᱞ ᱜᱮ ᱵᱚᱱᱫᱚ ᱩᱛᱟᱹᱨᱚᱜ ᱢᱟ᱾ ᱢᱤᱫ ᱧᱤᱫᱟᱹ ᱡᱟᱠᱟᱛ ᱫᱚ ᱯᱷᱟᱱᱥᱟᱱ ᱫᱚ ᱟᱞᱚᱵᱚᱱ ᱠᱚᱨᱟᱣ ᱢᱟ᱾ ᱟᱨ ᱡᱩᱫᱤ ᱵᱚᱱ ᱠᱚᱨᱟᱣ, ᱨᱟᱹᱥᱠᱟᱹ ᱫᱚᱵᱚᱱ ᱨᱟᱹᱥᱠᱟᱹᱭᱟ, ᱨᱟᱹᱥᱠᱟᱹ ᱨᱮᱭᱟᱜ ᱥᱤᱢᱟᱹ ᱥᱤᱢᱟᱹᱱᱟ ᱢᱮᱱᱟᱜ ᱛᱟᱵᱚᱱᱟ᱾ ᱡᱩᱫᱤ ᱞᱟᱦᱟ ᱛᱮᱠᱚ ᱞᱟᱹᱭ ᱠᱮᱭᱟ, ᱢᱟᱱᱮ ᱞᱟᱜᱽᱲᱮ ᱮᱱᱮᱡ, ᱠᱩᱲᱤ ᱛᱟᱞᱟᱨᱮ ᱦᱩᱭ ᱠᱚᱜᱼᱟ 11 ᱵᱟᱡᱮ ᱫᱷᱟᱹᱵᱤᱡ᱾ ᱢᱤᱫ ᱧᱤᱫᱟᱹ ᱛᱮᱢᱟ᱾ ᱱᱤᱭᱟᱹ ᱫᱚ ᱟᱵᱚᱣᱟᱜ ᱯᱳᱭᱞᱳ ᱠᱷᱚᱱᱟᱜ ᱜᱮ ᱢᱮᱱᱟᱜᱼᱟ᱾ ᱢᱤᱫ ᱧᱤᱫᱟᱹ ᱡᱟᱠᱟᱛ ᱫᱚ ᱵᱟᱵᱚᱱ ᱮᱱᱮᱡᱼᱟ ᱞᱟᱜᱽᱲᱮ, ᱠᱟᱹᱢᱤ ᱞᱟᱸᱜᱟ ᱠᱷᱚᱱᱟᱜ ᱵᱚᱱ ᱮᱱᱮᱡᱼᱟ, ᱠᱩᱞᱦᱤ ᱛᱟᱞᱟ ᱨᱮ ᱞᱟᱜᱽᱲᱮ ᱵᱚᱱ ᱮᱱᱮᱡᱼᱟ ᱢᱟ ᱛᱟᱞᱟ ᱟᱫᱷᱟ ᱧᱤᱫᱟᱹ ᱫᱷᱟᱹᱵᱤᱡ᱾ ᱟᱨ ᱚᱱᱟ ᱥᱤᱥᱴᱮᱢ ᱜᱮᱵᱚᱱ ᱟᱫ ᱪᱟᱵᱟ ᱟᱠᱟᱫᱟ᱾ ᱠᱟᱨᱚᱱ ᱛᱤᱥ ᱦᱚᱸ ᱵᱟᱠᱚ ᱞᱟᱹᱭ ᱠᱟᱫᱟ ᱟᱵᱚᱨᱮᱱ ᱢᱟᱹᱡᱷᱤ ᱦᱚᱯᱚᱱ ᱠᱚ, ᱟᱵᱚᱨᱮᱱ ᱯᱩᱨᱩᱫᱷᱩᱞ ᱠᱚ ᱵᱟᱠᱚ ᱞᱟᱹᱭ ᱠᱟᱫᱟ ᱢᱤᱫ ᱧᱤᱫᱟᱹ ᱫᱷᱟᱹᱵᱤᱡ ᱵᱚᱱ ᱮᱱᱮᱡ ᱥᱮᱨᱮᱧᱟ᱾ ᱡᱩᱫᱤ ᱦᱮᱸ ᱵᱚᱸᱜᱟ ᱵᱩᱨᱩ ᱠᱚᱠᱚ ᱦᱮᱡ ᱞᱮᱠᱷᱟᱱ, ᱩᱱᱠᱩ ᱠᱚ ᱨᱟᱹᱥᱠᱟᱹᱭ ᱠᱷᱟᱱ, ᱩᱱᱠᱩ ᱜᱚᱲᱚ ᱜᱚᱯᱚᱲ ᱛᱟᱞᱟᱛᱮ ᱵᱮᱲᱟ ᱨᱟᱠᱟᱵ ᱫᱷᱟᱹᱵᱤᱡ ᱠᱟᱹᱴᱤᱡ ᱪᱤᱛᱟᱹᱱ ᱵᱚᱱ ᱩᱫᱩᱜ ᱟᱠᱚ ᱢᱟ ᱡᱮ, "ᱦᱮᱸ ᱜᱚᱢᱠᱮ, ᱟᱯᱮ ᱫᱚᱯᱮ ᱦᱮᱡ ᱟᱠᱟᱱᱟ, ᱥᱮᱴᱮᱨ ᱟᱠᱟᱱᱟ ᱯᱮ, ᱢᱟ ᱛᱟᱦᱚᱞᱮ ᱵᱮᱲᱟ ᱨᱟᱠᱟᱵ ᱛᱚᱞᱟ ᱟᱯᱮ ᱞᱮ ᱟᱹᱭᱩᱨ ᱤᱫᱤ ᱯᱮᱭᱟ ᱡᱟᱦᱮᱨ ᱜᱟᱲ ᱛᱟᱞᱟᱛᱮ᱾" ᱱᱚᱜᱼᱚ ᱱᱚᱝᱠᱟ ᱥᱤᱥᱴᱮᱢ ᱢᱮᱱᱟᱜᱼᱟ, ᱠᱤᱱᱛᱩ ᱥᱤᱥᱴᱮᱢ ᱠᱚᱵᱚᱱ ᱟᱫ ᱪᱟᱵᱟᱭᱮᱫᱟ᱾ ᱟᱨ ᱱᱤᱭᱟᱹ ᱥᱤᱥᱴᱮᱢ ᱫᱚᱦᱚ ᱞᱟᱹᱜᱤᱫ ᱥᱟᱱᱟᱢ ᱢᱟᱹᱡᱷᱤ ᱜᱟᱲ ᱨᱮᱱ ᱦᱚᱲ ᱠᱚ, ᱦᱚᱯᱚᱱ ᱠᱚ ᱴᱷᱮᱱ ᱤᱧ ᱱᱮᱦᱚᱨᱟ, ᱱᱤᱭᱟᱹ ᱥᱤᱥᱴᱮᱢ ᱟᱜᱟᱢ ᱯᱤᱲᱦᱤ ᱨᱮᱱ ᱜᱤᱫᱽᱨᱟᱹ ᱠᱚᱵᱚᱱ ᱩᱫᱩᱜ ᱥᱚᱫᱚᱨ ᱟᱠᱚ ᱢᱟ, ᱡᱟᱛᱮ ᱚᱱᱟ ᱥᱤᱥᱴᱮᱢ, ᱟᱵᱚᱣᱟᱜ ᱩᱫᱩᱜ ᱯᱳᱭᱞᱳ ᱥᱤᱥᱴᱮᱢ ᱡᱟᱦᱟᱸ ᱛᱟᱦᱮᱸ ᱠᱟᱱᱟ, ᱚᱱᱟ ᱥᱤᱥᱴᱮᱢ ᱛᱮᱠᱚ ᱛᱟᱲᱟᱢ ᱢᱟ᱾ ᱟᱨ ᱱᱚᱜᱼᱚᱭ ᱡᱷᱟᱹᱯᱲᱤ ᱮᱱᱮᱡ ᱠᱚ ᱡᱟᱦᱟᱸ ᱠᱚᱵᱚᱱ ᱮᱱᱮᱡ ᱠᱟᱱᱟ, ᱚᱱᱟ ᱛᱟᱞᱟ ᱛᱮᱵᱚᱱ ᱧᱮᱞᱮᱫ ᱜᱮᱭᱟ ᱤᱱᱴᱟᱨᱱᱮᱴ ᱡᱟᱢᱟᱱᱟ ᱨᱮ, ᱡᱩᱫᱤ ᱢᱤᱫᱴᱟᱝ ᱠᱩᱲᱤ ᱜᱤᱫᱽᱨᱟᱹ ᱠᱚ ᱯᱷᱳᱴᱳᱭᱮ ᱠᱟᱱᱟ, ᱦᱚᱭ ᱢᱟᱱᱦᱟᱹᱱᱤᱜ ᱠᱟᱱᱟᱭ, ᱱᱟᱯᱟᱭ ᱠᱩᱲᱤ ᱦᱚᱸ ᱪᱟᱞᱟᱜ ᱠᱟᱱ ᱠᱷᱟᱱ ᱩᱱᱤ ᱢᱟᱱᱦᱟᱹᱱᱤᱜ ᱠᱟᱱᱟᱭ, ᱟᱨᱚ ᱩᱱᱤᱭᱟᱜ ᱵᱷᱤᱰᱤᱭᱳ ᱵᱷᱟᱭᱨᱟᱞᱚᱜ ᱠᱟᱱᱟ ᱚᱛᱤᱨᱤᱠᱛᱚ, ᱢᱟᱱᱮ ᱪᱮᱫ ᱤᱧ ᱞᱟᱹᱭᱟ, ᱦᱚᱭ ᱵᱷᱟᱱᱰᱳ ᱞᱮᱠᱟ ᱵᱷᱟᱭᱨᱟᱞᱚᱜ ᱠᱟᱱᱟ, ᱩᱱᱤ ᱦᱚᱸ ᱥᱚᱢᱟᱡᱽ ᱛᱟᱞᱟᱨᱮ ᱠᱟᱹᱴᱤᱡ ᱦᱩᱰᱤᱧᱚᱜ ᱠᱟᱱᱟᱭ᱾ ᱚᱱᱟ ᱫᱚ, ᱚᱱᱟ ᱨᱮᱱᱟᱜ ᱟᱺᱜᱤᱨ ᱫᱟᱭᱵᱷᱟᱨ ᱫᱚ ᱟᱵᱚ ᱜᱮ ᱠᱟᱱᱟ ᱵᱚᱱ, ᱮᱴᱟᱜ ᱦᱚᱲ ᱫᱚ ᱵᱟᱝ ᱠᱟᱱᱟ ᱠᱚ᱾ ᱡᱩᱫᱤ ᱟᱵᱚ ᱵᱚᱱ ᱥᱚᱪᱮᱛᱚᱱ ᱠᱟᱠᱚ ᱠᱷᱟᱱ, ᱛᱟᱦᱚᱞᱮ ᱱᱤᱥᱪᱚᱭ ᱩᱱᱠᱩ ᱥᱚᱪᱮᱛᱚᱱ ᱨᱮᱠᱚ ᱛᱟᱦᱮᱱᱟ᱾ ᱛᱟᱦᱚᱞᱮ ᱠᱚᱣᱟᱜ ᱟᱵᱚᱣᱟᱜ ᱥᱟᱱᱛᱟᱲ ᱱᱤᱱᱟᱹᱜ ᱡᱤᱭᱟᱹᱲ ᱛᱟᱦᱮᱱᱟ, ᱪᱷᱟᱹᱛᱤᱠ ᱡᱟᱹᱛᱤ ᱠᱚᱭᱚᱜ ᱨᱮᱜᱮ ᱠᱚ ᱛᱟᱦᱮᱱᱟ᱾ ᱟᱹᱫᱤᱢ ᱠᱷᱮᱨᱣᱟᱞ ᱫᱚ ᱟᱹᱫᱤᱢ ᱠᱷᱮᱨᱣᱟᱞ ᱜᱮ ᱢᱮᱱᱟᱜ ᱠᱚᱣᱟ᱾ ᱱᱩᱠᱩᱣᱟᱜ ᱥᱚᱢᱟᱡᱽ ᱟᱹᱨᱤᱪᱟᱹᱞᱤ ᱞᱮᱠᱟ ᱟᱵᱚ ᱫᱚ ᱟᱹᱰᱤ ᱵᱚᱱ ᱛᱟᱭᱚᱢ ᱜᱮᱭᱟ᱾ ᱟᱪᱪᱷᱟ ᱜᱚᱢᱠᱮ, ᱱᱚᱣᱟ ᱟᱵᱚᱣᱟᱜ ᱥᱟᱶᱛᱟ ᱥᱚᱢᱟᱡᱽ ᱨᱮ ᱧᱮᱞᱮᱜᱼᱟ ᱡᱮ ᱟᱵᱚᱨᱮᱱ ᱛᱤᱨᱞᱟᱹ ᱠᱚ ᱡᱟᱦᱟᱸᱭ ᱠᱚ ᱦᱟᱨᱟ ᱵᱩᱨᱩᱜ ᱠᱟᱱ ᱫᱚ, ᱩᱱᱠᱩ ᱠᱚ ᱱᱤᱛᱚᱜ ᱵᱟᱹᱭ ᱵᱟᱹᱭ ᱛᱮ ᱧᱮᱞᱚᱜ ᱠᱟᱱᱟ, ᱥᱳᱥᱟᱞ ᱢᱤᱰᱤᱭᱟ ᱠᱚᱨᱮ ᱵᱚᱱ ᱧᱮᱞᱮᱜᱼᱟ ᱡᱮ ᱪᱷᱟᱹᱛᱤᱠ ᱥᱮᱱ ᱠᱚ ᱫᱩᱞᱟᱹᱲ ᱨᱮ ᱥᱟᱹᱜᱟᱹᱭ ᱠᱚ ᱡᱚᱲᱟᱣᱮᱫ ᱛᱟᱠᱚ, ᱡᱟᱶᱟᱭᱚᱜ ᱠᱟᱱᱟ᱾ ᱟᱫᱚ ᱱᱚᱣᱟ ᱠᱚ ᱤᱫᱤ ᱠᱟᱛᱮ ᱥᱚᱢᱟᱡᱽ ᱨᱮ ᱟᱹᱰᱤ ᱨᱚᱠᱚᱢ ᱠᱷᱚᱛᱤᱭᱮᱫᱼᱟ᱾ ᱟᱫᱚ ᱱᱚᱣᱟ ᱤᱫᱤ ᱠᱟᱛᱮ ᱪᱮᱫ ᱞᱮᱠᱟᱱ ᱥᱚᱪᱮᱛᱚᱱᱚᱛᱟ ᱵᱤᱱ ᱮᱢᱟ? ᱠᱟᱹᱴᱤᱡ ᱞᱟᱹᱭ ᱥᱚᱫᱚᱨ ᱮᱠᱫᱚᱢ ᱥᱚᱪᱮᱛᱚᱱᱚᱛᱟᱧ ᱱᱤᱭᱟᱹᱧ ᱞᱟᱹᱭᱟ, ᱯᱳᱭᱞᱳ ᱨᱮᱜᱮ ᱛᱤᱧ ᱞᱟᱹᱭ ᱠᱟᱫᱟ, ᱮᱸᱜᱟᱛ ᱟᱯᱟᱛᱟᱜ ᱱᱤᱭᱟᱹ ᱫᱚ ᱠᱟᱹᱴᱤᱡ ᱠᱚᱢ ᱩᱫᱩᱜ ᱫᱤᱥᱟᱹ ᱠᱚᱢ ᱛᱟᱦᱮᱱ ᱫᱚᱨᱠᱟᱨ ᱛᱟᱠᱚ, ᱡᱮ ᱥᱚᱴᱷᱤᱠ ᱰᱟᱦᱟᱨ ᱵᱚᱱ ᱩᱫᱩᱜ ᱟᱠᱚᱣᱟ᱾ ᱡᱟᱦᱟᱸᱭ ᱠᱚ ᱪᱷᱟᱹᱛᱤᱠ ᱴᱷᱮᱱ ᱵᱚᱱ ᱵᱤᱦᱟᱹ ᱵᱟᱯᱞᱟ ᱞᱟᱹᱜᱤᱫ ᱵᱚᱱ ᱵᱚᱲᱦᱮᱜ ᱠᱟᱱᱟ, ᱩᱱᱠᱩ ᱴᱷᱮᱱ ᱫᱚᱧ ᱞᱟᱹᱭᱟ, ᱠᱟᱨᱚᱱ ᱟᱵᱚᱣᱟᱜ ᱥᱟᱱᱛᱟᱲ ᱜᱟᱲ ᱨᱮ ᱮᱢᱚᱱ ᱢᱤᱫᱴᱟᱝ ᱥᱩᱞᱩᱠ ᱱᱤᱨᱚᱞ ᱥᱟᱹᱜᱟᱹᱭ ᱢᱮᱱᱟᱜ ᱛᱟᱵᱚᱱᱟ, ᱡᱟᱦᱟᱸ ᱫᱚ ᱱᱩᱠᱩ ᱡᱟᱦᱟᱸᱭ ᱠᱚ ᱪᱷᱟᱹᱛᱤᱠ ᱴᱷᱮᱱ ᱠᱚ ᱪᱟᱞᱟᱜ ᱠᱟᱱᱟ, ᱩᱱᱠᱩ ᱦᱚᱭᱛᱳ ᱵᱟᱠᱚ ᱫᱤᱥᱟᱹᱭᱮᱫᱟ᱾ ᱟᱨ ᱩᱱᱠᱩ ᱵᱟᱠᱚ ᱫᱤᱥᱟᱹᱭᱮᱫ ᱠᱷᱟᱹᱛᱤᱨ ᱛᱮ ᱛᱮᱦᱮᱧ ᱚᱱᱟ ᱛᱟᱲᱟᱢ ᱰᱟᱦᱟᱨ ᱨᱮᱠᱚ ᱵᱚᱲᱦᱮᱜ ᱠᱟᱱᱟ᱾ ᱤᱧ ᱫᱩᱧ ᱞᱟᱹᱭᱟ, ᱛᱩᱲᱩᱠ ᱫᱚ ᱪᱷᱟᱹᱛᱤᱠ ᱠᱟᱱᱟᱭ, ᱵᱟᱢᱲᱮ ᱦᱚᱸ ᱪᱷᱟᱹᱛᱤᱠ ᱠᱟᱱᱟᱭ, ᱤᱥᱟᱹᱭ ᱠᱚᱦᱚᱸ ᱪᱷᱟᱹᱛᱤᱠ ᱠᱟᱱᱟ ᱠᱚ᱾ ᱱᱩᱠᱩ ᱫᱚ ᱥᱟᱶᱛᱟ ᱥᱚᱢᱟᱡᱽ ᱨᱮᱭᱟᱜ ᱵᱟᱝ ᱵᱟᱲᱟᱭ ᱠᱷᱟᱹᱛᱤᱨ ᱛᱮᱜᱮ ᱛᱮᱦᱮᱧ ᱫᱚ ᱥᱟᱶᱛᱟ ᱥᱚᱢᱟᱡᱽ ᱵᱚᱰᱮ ᱞᱟᱹᱜᱤᱫ ᱠᱚ ᱵᱚᱲᱦᱮᱜ ᱠᱟᱱᱟ᱾ ᱟᱨ ᱡᱩᱫᱤ ᱩᱱᱠᱩᱣᱟᱜ ᱩᱭᱦᱟᱹᱨ ᱫᱤᱥᱟᱹ ᱡᱩᱫᱤ ᱛᱟᱦᱮᱸ ᱛᱟᱠᱚ ᱢᱟ ᱡᱮ ᱥᱟᱶᱛᱟ ᱥᱚᱢᱟᱡᱽ ᱟᱹᱨᱤᱪᱟᱹᱞᱤ ᱡᱮ ᱛᱤᱱᱟᱹᱜ ᱢᱟᱨᱟᱝ ᱡᱤᱱᱤᱥ ᱠᱟᱱᱟ, ᱛᱟᱦᱚᱞᱮ ᱠᱷᱟᱱ ᱫᱚ ᱟᱵᱚᱨᱮᱱ ᱠᱷᱮᱨᱣᱟᱞ ᱨᱮᱱ ᱡᱟᱦᱟᱸᱭ ᱦᱚᱯᱚᱱ ᱠᱚ, ᱵᱟᱹᱵᱩ ᱠᱚ, ᱢᱟᱹᱭ ᱠᱚ ᱢᱮᱱᱟᱜ ᱠᱚᱣᱟ, ᱩᱱᱠᱩ ᱛᱟᱦᱚᱞᱮ ᱮᱴᱟᱜ ᱪᱷᱟᱹᱛᱤᱠ ᱡᱟᱹᱛᱤ ᱴᱷᱮᱱ ᱵᱟᱠᱚ ᱛᱟᱲᱟᱢ ᱫᱟᱲᱮ ᱠᱮᱭᱟ᱾ ᱛᱮᱦᱮᱧ ᱟᱹᱵᱤᱱ ᱵᱤᱱ ᱪᱤᱱᱛᱟᱹᱭᱟ, ᱡᱟᱦᱟᱸᱭ ᱯᱨᱟᱭᱤᱢ ᱢᱤᱱᱤᱥᱴᱟᱨ ᱢᱮᱱᱟᱭᱟᱭ ᱟᱨ ᱨᱟᱡᱽᱡᱚ ᱥᱛᱚᱨ ᱠᱷᱚᱱ, ᱢᱟᱱᱮ ᱠᱮᱱᱫᱨᱚ ᱥᱛᱚᱨ ᱠᱷᱚᱱᱟᱜ, ᱩᱱᱤ ᱡᱩᱫᱤ ᱟᱹᱫᱤᱢ ᱠᱷᱮᱨᱣᱟᱞ ᱠᱚᱣᱟᱜ ᱵᱟᱭ ᱧᱩᱛᱩᱢ ᱢᱟᱭ, ᱟᱹᱫᱤᱵᱟᱹᱥᱤ, ᱠᱷᱮᱨᱣᱟᱞ ᱟᱹᱫᱤᱵᱟᱹᱥᱤ ᱡᱤᱱᱫᱟᱵᱟᱫ, ᱛᱟᱦᱚᱞᱮ ᱩᱱᱤ ᱦᱚᱸ ᱢᱚᱱᱛᱨᱤ ᱢᱚᱦᱚᱞ ᱨᱮᱱᱟᱜ ᱜᱚᱫᱤ ᱫᱚ ᱵᱟᱝ ᱛᱟᱦᱮᱱ ᱛᱟᱭᱟ᱾ ᱛᱮᱦᱮᱧ ᱯᱨᱚᱫᱷᱟᱱ ᱢᱚᱱᱛᱨᱤ ᱦᱚᱸᱭ ᱞᱟᱹᱭᱫᱟᱭ, ᱟᱹᱫᱤᱢ ᱡᱟᱹᱛᱤ ᱢᱮᱱᱟᱜ ᱠᱚᱛᱮ ᱛᱮᱦᱮᱧ ᱟᱵᱚᱣᱟᱜ ᱱᱚᱣᱟ ᱵᱷᱟᱨᱚᱛ ᱥᱚᱨᱠᱟᱨ ᱨᱮᱭᱟᱜ ᱯᱚᱨᱤᱠᱟᱴᱷᱟᱢᱳ ᱟᱹᱰᱤ ᱱᱟᱯᱟᱭ ᱢᱮᱱᱟᱜᱼᱟ᱾ ᱰᱚᱠᱴᱚᱨ ᱟᱢᱵᱮᱫᱠᱚᱨ ᱮ ᱞᱟᱹᱭ ᱦᱚᱴᱚ ᱞᱮᱫᱟᱭ, ᱤᱧ ᱡᱟᱦᱟᱸ ᱰᱟᱦᱟᱨᱤᱧ ᱩᱫᱩᱜ ᱦᱚᱴᱚ ᱟᱠᱟᱫᱟ, ᱤᱧ ᱡᱟᱦᱟᱸ ᱥᱚᱝᱵᱤᱫᱷᱟᱱᱤᱧ ᱩᱫᱩᱜ ᱦᱚᱴᱚ ᱟᱠᱟᱫᱟ, ᱚᱱᱟᱜᱮ ᱥᱚᱴᱷᱤᱠ ᱟᱨ ᱚᱱᱟᱜᱮ ᱥᱚᱴᱷᱤᱠ ᱰᱟᱦᱟᱨ ᱠᱟᱱᱟ᱾ ᱚᱱᱟ ᱰᱟᱦᱟᱨ ᱛᱮᱵᱚᱱ ᱛᱟᱲᱟᱢ ᱢᱟ, ᱥᱟᱱᱟᱢ ᱢᱟᱹᱱᱢᱤ ᱟᱵᱚ ᱡᱩᱢᱤᱫ ᱵᱚᱱ ᱛᱟᱦᱮᱱᱟ᱾ ᱵᱟᱝ ᱫᱚ ᱤᱥᱟᱹᱭ, ᱵᱟᱝ ᱫᱚ ᱢᱩᱥᱞᱤᱢ, ᱵᱟᱝ ᱫᱚ ᱦᱤᱱᱫᱩ, ᱵᱟᱝ ᱫᱚ ᱥᱟᱱᱛᱟᱲ, ᱥᱟᱱᱟᱢ ᱠᱚᱜᱮ ᱵᱚᱠᱚ ᱵᱚᱭᱦᱟ ᱢᱤᱞᱮ ᱢᱤᱥᱮ ᱜᱮᱵᱚᱱ ᱛᱟᱦᱮᱱᱟ᱾ ᱛᱮᱦᱮᱧ ᱠᱤᱪᱷᱩ ᱠᱤᱪᱷᱩ ᱪᱷᱟᱹᱛᱤᱠ ᱡᱟᱹᱛᱤ ᱦᱚᱲ ᱨᱟᱡᱽᱟᱹᱨᱤ ᱛᱟᱞᱟᱛᱮ ᱟᱵᱚᱣᱟᱜ ᱱᱚᱣᱟ ᱵᱷᱮᱫᱟ ᱵᱷᱤᱛ ᱠᱚ ᱨᱟᱹᱯᱩᱫ ᱪᱟᱵᱟᱭᱮᱫᱟ᱾ ᱟᱪᱪᱷᱟ ᱜᱚᱢᱠᱮ, ᱩᱯᱨᱩᱢ? ᱟᱹᱞᱤᱧᱟᱜ ᱫᱚ ᱥᱟᱹᱜᱩᱱ ᱴᱩᱰᱩ᱾ ᱟᱪᱪᱷᱟ᱾ ᱡᱚᱦᱟᱨ ᱜᱮ᱾